ᱟᱨ ᱱᱚᱰᱮ ᱫᱚ ᱱᱚᱜᱼᱚᱭ ᱡᱤᱞ ᱞᱮ ᱩᱛᱩᱭᱮᱫᱼᱟ, ᱯᱩᱨᱟᱹ ᱥᱟᱥᱟᱝ ᱢᱚᱥᱞᱟ ᱨᱮ ᱢᱤᱞᱟᱹᱣ ᱴᱷᱤᱠᱟ᱾ ᱟᱨ ᱨᱮᱰᱤ ᱯᱚᱨᱮ ᱱᱟᱦᱟᱜ ᱧᱮᱞ ᱯᱮ ᱪᱮᱫ ᱵᱮᱱᱟᱜ ᱠᱟᱱᱟ ᱱᱚᱣᱟ᱾ ᱛᱮᱦᱮᱧ ᱢᱤᱫᱴᱤᱡ ᱱᱟᱣᱟ ᱡᱤᱱᱤᱥ ᱨᱮ ᱨᱮᱰᱤᱭᱮᱫᱼᱟ ᱞᱮ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱟᱹᱰᱤ ᱞᱮᱴ ᱛᱮ ᱵᱞᱚᱜ ᱵᱷᱤᱰᱤᱭᱳ ᱥᱴᱟᱨᱴᱤᱝ ᱠᱟᱛᱮ ᱠᱚ ᱱᱤᱛᱚᱜ ᱮᱱᱟ ᱩᱢ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱥᱮ ᱛᱚ ᱚᱱᱟ ᱵᱞᱚᱜ ᱵᱷᱤᱰᱤᱭᱳ ᱥᱴᱟᱨᱴ᱾ ᱟᱨ ᱛᱮᱦᱮᱧ ᱦᱩᱭᱩᱜ ᱠᱟᱱᱟ 14 ᱮᱯᱨᱤᱞ᱾ ᱟᱨ ᱛᱮᱦᱮᱧ ᱫᱚ ᱪᱷᱟᱹᱛᱩ ᱠᱩᱸᱰᱟᱹᱜ ᱠᱟᱱᱟᱞᱮ ᱟᱞᱮ ᱥᱮᱫ ᱫᱚ, ᱟᱞᱮ ᱡᱷᱟᱲᱠᱷᱚᱸᱰ ᱫᱤᱥᱚᱢ ᱥᱮᱫ᱾ ᱛᱚ ᱜᱚᱴᱟ ᱪᱷᱟᱹᱛᱩ ᱠᱩᱸᱰᱟᱹᱜ ᱟᱠᱚ ᱥᱮ ᱵᱟᱝ, ᱱᱚᱛᱮ ᱫᱚ ᱪᱷᱟᱹᱛᱩ ᱠᱩᱸᱰᱟᱹᱜ ᱜᱮ᱾ ᱟᱨ ᱱᱚᱣᱟ ᱦᱚᱸ ᱢᱤᱫᱴᱤᱡ ᱯᱟᱨᱟᱵᱽ ᱠᱟᱱ ᱜᱮᱭᱟ᱾ ᱟᱨ ᱟᱥᱚᱞᱟᱜ ᱢᱮᱱᱟ ᱠᱚ ᱱᱚᱣᱟ ᱫᱚ ᱡᱚᱛᱚ ᱠᱷᱚᱡᱟᱜ ᱯᱨᱚᱛᱷᱚᱢ ᱯᱟᱨᱟᱵᱽ ᱞᱟᱹᱭᱟᱠᱚ ᱚᱱᱠᱟ᱾ ᱪᱤᱠᱟᱹᱛᱮ ᱥᱮ ᱱᱚᱣᱟ ᱨᱮᱜᱮ ᱡᱟᱦᱟᱸ ᱛᱤᱱᱟᱹᱜ ᱱᱟᱣᱟ ᱱᱟᱣᱟ ᱡᱤᱱᱤᱥ ᱠᱚ ᱡᱚᱜᱼᱟ, ᱵᱟᱦᱟᱜᱼᱟ, ᱚᱱᱟ ᱠᱚ ᱵᱚᱸᱜᱟ ᱵᱩᱨᱩᱭᱟᱠᱚ ᱥᱮ᱾ ᱟᱨ ᱡᱚᱢ ᱫᱟᱲᱮᱭᱟᱜᱼᱟ ᱵᱚᱱ, ᱦᱮᱸ ᱥᱮ, ᱡᱟᱦᱟᱸᱭ ᱠᱚ ᱵᱚᱸᱜᱟ ᱵᱩᱨᱩ ᱦᱚᱲ ᱠᱚ, ᱦᱮᱸ ᱥᱮ᱾ ᱟᱨ ᱱᱚᱝᱠᱟ ᱟᱨ ᱵᱟᱦᱟ ᱨᱮᱦᱚᱸ ᱠᱚ ᱵᱚᱸᱜᱟᱭ ᱜᱮᱭᱟ, ᱦᱮᱸ ᱥᱮ, ᱱᱟᱣᱟ ᱱᱟᱣᱟ ᱡᱤᱱᱤᱥ ᱠᱚ᱾ ᱛᱚ ᱱᱚᱣᱟ ᱫᱚ ᱞᱟᱥᱴ ᱩᱥᱠᱩ, ᱱᱚᱣᱟ ᱨᱮᱦᱚᱸ ᱠᱚ ᱵᱚᱸᱜᱟᱭᱟ ᱟᱨ ᱩᱥᱠᱮ ᱵᱟᱫᱽ ᱠᱚ ᱡᱚᱢᱟ, ᱦᱮᱸ ᱥᱮ᱾ ᱛᱚ ᱚᱱᱠᱟ ᱟᱸᱡᱚᱢ ᱟᱠᱟᱫᱟᱹᱧ, ᱦᱮᱸ ᱥᱮ, ᱢᱮᱱᱟ ᱠᱚ ᱱᱚᱣᱟ ᱯᱨᱚᱛᱷᱚᱢ ᱯᱟᱨᱟᱵᱽ ᱯᱟᱞᱮᱱ, ᱦᱮᱸ ᱥᱮ᱾ ᱛᱚ ᱚᱱᱠᱟ ᱟᱸᱡᱚᱢ ᱦᱩᱭ ᱟᱠᱟᱱᱟ᱾ ᱟᱨ ᱪᱷᱟᱹᱛᱩ ᱞᱩᱵᱩᱜ ᱛᱮᱦᱮᱧ ᱫᱚ ᱪᱷᱟᱹᱛᱩ ᱞᱩᱵᱩᱜ ᱠᱚ ᱪᱮᱫ ᱠᱚ ᱢᱮᱱᱟ, ᱥᱤᱯᱤ ᱠᱟᱛᱮᱫ ᱵᱚᱱ ᱡᱚᱢᱟ, ᱦᱮᱸ ᱥᱮ᱾ ᱱᱚᱣᱟ ᱦᱚᱸ ᱢᱤᱫᱴᱤᱡ ᱯᱟᱨᱟᱵᱽ ᱠᱟᱱᱟ᱾ ᱱᱚᱣᱟ ᱯᱟᱨᱟᱵᱽ ᱫᱚ ᱯᱤᱴᱷᱟᱹᱭᱟᱠᱚ, ᱞᱮᱴᱚᱭᱟᱠᱚ ᱥᱮ ᱵᱟᱝᱟ, ᱦᱮᱸ ᱥᱮ? ᱟᱞᱮ ᱢᱟ ᱵᱟᱞᱮ ᱯᱤᱴᱷᱟᱹ ᱵᱟᱲᱟ ᱟᱠᱟᱫᱼᱟ ᱱᱚᱣᱟ ᱯᱟᱨᱟᱵᱽ ᱨᱮᱫᱚ, ᱦᱮᱸ ᱥᱮ᱾ ᱛᱚ ᱡᱤᱞ ᱠᱚᱫᱚ ᱞᱮ ᱵᱮᱱᱟᱣ ᱜᱮᱭᱟ, ᱦᱮᱸ ᱥᱮ, ᱯᱤᱴᱷᱟᱹ ᱠᱚᱫᱚ ᱵᱟᱝ ᱦᱩᱭ ᱟᱠᱟᱱᱟ᱾ ᱟᱨ ᱫᱚᱢᱮ ᱥᱚᱠᱛᱚ ᱜᱚᱨᱚᱢ ᱠᱟᱱᱟ, ᱠᱷᱟᱹᱞᱤ ᱩᱫᱽᱜᱟᱹᱨ ᱫᱤᱱ ᱪᱮᱫ ᱮᱢ ᱢᱮᱱᱟ, ᱚᱠᱟᱨᱮ ᱛᱟᱦᱮᱸ ᱴᱷᱟᱶ ᱜᱮ ᱵᱟᱢ ᱧᱟᱢᱟ᱾ ᱟᱨ ᱟᱞᱮ ᱫᱚ ᱞᱟᱭᱤᱱ ᱚᱯᱷ ᱟᱠᱟᱱ ᱠᱷᱟᱱ ᱫᱚ ᱠᱷᱟᱹᱞᱤ ᱟᱹᱠᱩ ᱵᱟᱹᱠᱩ ᱜᱮᱢ ᱵᱩᱡᱷᱟᱹᱣᱟ᱾ ᱟᱨ ᱱᱚᱣᱟ ᱦᱟᱞᱠᱟ ᱦᱟᱞᱠᱟ ᱱᱚᱰᱮ ᱩᱢᱩᱞ ᱧᱚᱜ ᱟᱠᱟᱱᱟ, ᱱᱚᱛᱮ ᱦᱮᱡ ᱦᱩᱭ ᱟᱠᱟᱱᱟ᱾ ᱟᱨ ᱟᱭᱳ ᱛᱟᱠᱚ ᱡᱚᱛᱚ ᱦᱚᱲ ᱠᱚ ᱡᱚᱢ ᱠᱟᱜᱼᱟ ᱪᱷᱟᱹᱛᱩ ᱞᱩᱵᱩᱜ ᱥᱮ, ᱤᱧ ᱦᱟᱸᱜ ᱵᱟᱹᱧ ᱡᱚᱢ ᱟᱠᱟᱫᱼᱟ ᱥᱮ, ᱟᱨ ᱵᱟᱵᱟ ᱯᱟᱞᱮ ᱟᱹᱣᱨᱤ ᱡᱚᱢᱟᱭ ᱥᱮ, ᱟᱨ ᱵᱟᱨ ᱯᱮ ᱦᱚᱲ ᱟᱹᱣᱨᱤ ᱞᱮ ᱡᱚᱢᱟ, ᱡᱚᱢ ᱠᱮᱜᱼᱟ ᱠᱚ ᱡᱚᱢ ᱦᱚᱲ ᱠᱚᱫᱚ᱾ ᱟᱨ ᱤᱧ ᱫᱚ ᱢᱟᱱᱮ ᱫᱟᱠᱟ ᱢᱟᱲᱟᱝ ᱤᱧ ᱡᱚᱢ ᱞᱮᱜᱮ, ᱩᱥᱠᱮ ᱵᱟᱫᱽ ᱫᱟᱠᱟ ᱠᱚ ᱡᱚᱢ ᱠᱮᱜ ᱟᱹᱧ ᱥᱮ, ᱟᱨ ᱫᱷᱤᱱᱟᱹᱝ ᱫᱤᱱ ᱦᱟᱸᱜ ᱤᱧ ᱡᱚᱢᱟ᱾ ᱟᱨ ᱵᱟᱝᱠᱷᱟᱱ ᱫᱟᱠᱟ ᱵᱟᱭ ᱡᱚᱢ ᱥᱟᱱᱟ ᱚᱱᱟ ᱡᱚᱢ ᱞᱮᱠᱷᱟᱱ ᱫᱚ᱾ ᱛᱚ ᱟᱭᱳ ᱛᱟᱠᱚ ᱯᱟᱞᱮᱱ ᱫᱟᱠᱟ ᱠᱚ ᱡᱚᱢ ᱞᱟᱹᱜᱤᱫ, ᱩᱱᱠᱩ ᱪᱷᱟᱹᱛᱩ ᱞᱩᱵᱩᱜ ᱛᱷᱟᱜ ᱠᱚ ᱡᱚᱢ ᱠᱟᱱᱟ, ᱯᱷᱤᱨ ᱞᱟᱭᱤᱱ ᱚᱯᱷ ᱮᱱ ᱠᱷᱟᱱ ᱤᱧ ᱫᱚ ᱱᱚᱛᱮᱧ ᱦᱮᱡ ᱮᱱᱟ᱾ ᱛᱚ ᱢᱮᱥ ᱛᱚ ᱜᱚᱨᱚᱢ ᱠᱟᱱᱟ, ᱪᱚᱞᱚ ᱛᱮᱦᱮᱧ ᱫᱚ ᱟᱹᱰᱤ ᱞᱮᱴ ᱛᱮᱜᱮ ᱠᱚᱢ ᱥᱮ ᱠᱚᱢ ᱵᱞᱚᱜ ᱵᱷᱤᱰᱤᱭᱳ ᱥᱟᱹᱨᱤ ᱧᱚᱜ ᱠᱟᱹᱴᱤᱡ ᱱᱚᱣᱟ ᱟᱨ ᱡᱚᱛᱚ ᱯᱟᱨᱟᱵᱽ ᱨᱮᱜᱮ ᱠᱟᱹᱴᱤᱡ ᱨᱮᱦᱚᱸ ᱵᱷᱤᱰᱤᱭᱳ ᱠᱚᱨᱟᱣ ᱧᱚᱜ ᱜᱤᱧ, ᱦᱮᱸ ᱥᱮ᱾ ᱛᱚ ᱱᱚᱣᱟ ᱯᱟᱨᱟᱵᱽ ᱨᱮ ᱪᱚᱞᱚ ᱟᱨ ᱞᱟᱛᱟᱨ ᱟᱬᱜᱚ ᱦᱩᱭᱩᱜᱼᱟ᱾ ᱟᱨ ᱪᱮᱫ ᱪᱤᱠᱟᱹ ᱦᱩᱭᱩᱜᱼᱟ, ᱧᱮᱞ ᱟᱭᱳ ᱛᱟᱠᱚ ᱪᱮᱫ ᱠᱚ ᱪᱤᱠᱟᱹ ᱵᱟᱲᱟᱭᱟ ᱠᱚ, ᱦᱮᱸ ᱥᱮ᱾ ᱟᱨ ᱱᱚᱜᱼᱚᱭ ᱟᱭᱳ ᱦᱚᱸ ᱫᱟᱠᱟᱭ ᱞᱩ ᱟᱹᱜᱩ, ᱞᱟᱛᱟᱨ ᱨᱮ ᱧᱮᱞᱮᱫ ᱠᱤᱱᱟᱹᱧ, ᱫᱟᱠᱟᱭ ᱞᱩ ᱟᱹᱜᱩ, ᱫᱟᱠᱟᱭ ᱡᱚᱢ ᱞᱟᱹᱜᱤᱫ, ᱦᱮᱸ ᱥᱮ᱾ ᱟᱨ ᱵᱟᱵᱟ ᱫᱚ ᱡᱚᱢ ᱠᱮᱜᱼᱟᱭ, ᱦᱮᱸ ᱥᱮ᱾ ᱟᱭᱳ ᱡᱚᱢᱮᱜᱼᱟᱭ ᱟᱨ ᱱᱚᱰᱮ ᱫᱚ ᱠᱟᱛᱷᱟᱜ ᱠᱟᱱᱟ, ᱯᱷᱳᱱ ᱦᱮᱡ ᱮᱱᱟ ᱛᱚ ᱚᱱᱟᱜᱮ ᱠᱟᱹᱴᱤᱡ᱾ ᱜᱤᱫᱽᱨᱟᱹ ᱥᱮ ᱚᱠᱚᱭ ᱦᱟᱸᱜ ᱮ ᱯᱷᱳᱱ ᱞᱮᱫᱼᱟ, ᱩᱱᱤ ᱞᱟᱹᱭᱮᱫᱼᱟᱭ, ᱢᱮᱱᱮᱫᱼᱟᱭ, ᱡᱚᱢ ᱦᱚᱸ ᱵᱟᱭ ᱫᱟᱲᱮᱭᱟᱜ ᱠᱟᱱᱟ, ᱛᱤᱸᱜᱩ ᱦᱚᱸ ᱵᱟᱭ ᱫᱟᱲᱮᱭᱟᱜ ᱠᱟᱱᱟ᱾ ᱟᱨ ᱯᱷᱳᱱ ᱛᱟᱦᱮᱸ ᱞᱮᱱᱟ ᱛᱚ ᱚᱱᱟᱜᱮ ᱠᱟᱛᱷᱟ ᱵᱟᱲᱟᱜ ᱠᱟᱱᱟ ᱠᱤᱱ, ᱟᱹᱰᱤ ᱫᱩᱠ ᱠᱷᱚᱵᱚᱨ ᱥᱮ ᱢᱤᱫ ᱫᱚ ᱨᱩᱣᱟᱹᱜ ᱠᱟᱱᱟᱭ, ᱛᱚ ᱚᱱᱟ ᱠᱤᱱ ᱠᱟᱛᱷᱟ ᱵᱟᱲᱟᱜ ᱠᱟᱱᱟ᱾ ᱱᱚᱛᱮ ᱨᱮ ᱤᱧ ᱱᱳᱴ ᱤᱧ ᱛᱟᱦᱮᱸᱫ ᱢᱤᱫᱴᱮᱡ ᱡᱤᱱᱤᱥ, ᱛᱚ ᱩᱱ ᱥᱚᱢᱚᱭ ᱯᱷᱳᱱ ᱛᱮ ᱠᱟᱛᱷᱟᱭᱮᱱᱟ ᱠᱤᱱ, ᱚᱱᱟ ᱜᱮ ᱟᱹᱰᱤ ᱜᱷᱟᱹᱲᱤᱡ ᱠᱤᱱ ᱠᱟᱛᱷᱟᱜ ᱠᱟᱱᱟ ᱟᱨ ᱟᱭᱳ ᱛᱟᱹᱞᱤᱧ ᱪᱤᱱᱛᱟᱹ ᱨᱮ ᱠᱟᱹᱴᱤᱡ ᱢᱮᱱᱟᱭᱟ᱾ ᱟᱨ ᱱᱚᱜᱼᱚ ᱱᱚᱝᱠᱟ ᱞᱮ ᱫᱩᱲᱩᱵ ᱵᱟᱲᱟ ᱟᱠᱟᱱᱟ ᱥᱮ, ᱟᱨ ᱫᱩᱲᱩᱵ ᱠᱟᱛᱮ ᱥᱮᱴᱮᱨ ᱮᱱᱟ ᱠᱤᱱ ᱱᱩᱠᱤᱱ᱾ ᱪᱤᱠᱟᱹᱭᱮᱫᱼᱟ ᱩᱱᱤ? ᱩᱱᱤ ᱪᱤᱠᱟᱹᱭᱮᱫᱼᱟᱭ? ᱪᱷᱟᱹᱛᱩ ᱡᱚᱢᱮ ᱯᱟᱞᱮ ᱥᱮ ᱡᱚᱛᱚ ᱦᱚᱲ ᱠᱚ ᱡᱚᱢ ᱠᱮᱫ, ᱤᱧ ᱵᱟᱹᱧ ᱡᱚᱢ ᱟᱠᱟᱫ, ᱱᱤᱛᱚᱜ ᱤᱧ ᱡᱚᱢᱟᱹᱧ᱾ ᱡᱟᱹᱥᱛᱤ ᱫᱟᱜ ᱠᱟᱱᱟᱭ᱾ ᱪᱷᱟᱹᱛᱩ ᱫᱟᱠᱟ ᱜᱮ᱾ ᱤᱧ ᱢᱮᱱᱟ ᱪᱷᱟᱹᱛᱩ ᱜᱮ ᱱᱩᱭ ᱤᱭᱟᱹ ᱠᱩᱲᱟᱹᱭ ᱥᱟᱭ ᱩᱛᱟᱹᱨᱟ᱾ ᱱᱩᱠᱤᱱ ᱫᱚᱫᱚ ᱵᱟᱨ ᱪᱷᱟᱹᱛᱩ ᱠᱤᱱ ᱡᱚᱢ ᱠᱮᱜᱼᱟ᱾ ᱤᱧ ᱵᱟᱹᱧ ᱡᱚᱢ ᱟᱠᱟᱫᱼᱟ᱾ ᱟᱨ ᱱᱩᱜᱼᱩᱭ ᱛᱟᱨ ᱱᱚᱛᱮ ᱨᱮ ᱢᱟᱰᱟᱨ ᱠᱟᱛᱮ ᱫᱚᱦᱚ ᱦᱩᱭ ᱟᱠᱟᱱᱟ᱾ ᱱᱩᱭ ᱜᱮ ᱛᱮᱦᱮᱧ ᱫᱚ ᱤᱥᱤᱱ ᱦᱩᱭᱩᱜᱼᱟ᱾ ᱟᱨ ᱤᱧ ᱫᱚ ᱪᱷᱟᱹᱛᱩᱧ ᱡᱚᱢ ᱞᱟᱹᱜᱤᱫ ᱦᱮᱸᱥᱮ, ᱛᱚ ᱥᱤᱯᱤ ᱠᱟᱛᱮ ᱫᱚᱦᱚ ᱟᱠᱟᱱᱟ᱾ ᱱᱚᱜᱼᱚᱭ ᱛᱟᱹᱨᱤᱡ ᱱᱚᱛᱮ ᱨᱮ ᱡᱚᱛᱚ ᱦᱚᱲ ᱠᱚ ᱡᱚᱢ ᱠᱮᱜᱼᱟ, ᱤᱧ ᱜᱮ ᱵᱟᱹᱠᱤ ᱢᱤᱱᱟᱹᱧᱟ ᱦᱮᱸᱥᱮ᱾ ᱟᱨ ᱚᱠᱚᱭ ᱪᱚ ᱟᱨ ᱵᱟᱭ ᱡᱚᱢ ᱟᱠᱟᱫᱼᱟᱭ ᱥᱮ, ᱵᱟᱵᱟ ᱯᱟᱞᱮ ᱟᱹᱣᱨᱤ ᱡᱚᱢᱟᱭ᱾ ᱛᱚ ᱪᱚᱞᱚ ᱱᱤᱛᱚᱜ ᱫᱚ ᱱᱚᱜᱼᱚᱭ ᱥᱤᱯᱤ ᱠᱟᱛᱮ ᱥᱟᱨᱮᱡ ᱟᱠᱟᱱᱟ ᱵᱟᱨᱭᱟ, ᱱᱚᱣᱟ ᱢᱤᱫᱴᱤᱡ ᱫᱚᱠᱚ ᱤᱫᱤ ᱟᱠᱟᱫᱼᱟ᱾ ᱛᱚ ᱤᱧ ᱫᱚ ᱱᱚᱝᱠᱟ ᱫᱟᱜ ᱨᱮ ᱞᱮᱣᱦᱟ ᱠᱟᱛᱮ ᱤᱧ ᱧᱩᱭᱟ ᱥᱮ, ᱚᱱᱠᱟ ᱡᱚᱢ ᱫᱚ ᱫᱟᱜ ᱥᱚᱠᱛᱚ ᱛᱮᱛᱟᱝ ᱤᱧᱟ ᱤᱧ ᱫᱚ, ᱚᱱᱟ ᱞᱟᱹᱜᱤᱫ᱾ ᱟᱨ ᱱᱚᱜᱼᱚᱭ ᱱᱤᱛᱚᱜ ᱯᱩᱨᱟᱹ ᱜᱚᱞᱟᱭᱮᱱᱟ, ᱱᱤᱛᱚᱜ ᱫᱚ ᱧᱩ ᱞᱮᱜᱮ ᱵᱚᱱ᱾ ᱪᱚᱞᱚ, ᱟᱹᱰᱤ ᱢᱚᱥᱛ ᱜᱮ ᱪᱷᱟᱹᱛᱩ ᱯᱚᱨᱚᱵᱽ ᱫᱚ ᱱᱚᱜᱼᱚ ᱱᱚᱝᱠᱟ ᱜᱮ᱾ ᱤᱧ ᱱᱚᱝᱠᱟ ᱧᱩ ᱵᱮᱥ ᱵᱩᱡᱷᱟᱹᱣᱟ᱾ ᱱᱚᱰᱮ ᱞᱮ ᱪᱮᱫ ᱞᱮ ᱠᱟᱨᱵᱟᱨ, ᱱᱚᱜᱼᱚᱭ ᱱᱚᱣᱟ ᱡᱤᱞᱤᱧ ᱜᱩᱛᱩᱭᱮᱫᱼᱟ, ᱡᱚᱛᱚ ᱱᱚᱜᱼᱚᱭ ᱦᱮᱸᱥᱮ ᱥᱟᱥᱟᱝ ᱢᱚᱥᱞᱟ ᱠᱚ ᱱᱚᱰᱮ ᱢᱤᱞᱟᱹᱣ ᱴᱷᱤᱠ ᱮᱫᱼᱟ, ᱟᱫᱚ ᱜᱩᱛᱩ ᱦᱩᱭᱩᱜ ᱠᱟᱱᱟ᱾ ᱟᱨ ᱪᱚᱞᱚ ᱵᱚᱱ ᱜᱩᱛᱩ ᱞᱮᱜᱮ᱾ ᱪᱟᱨᱮᱡ ᱪᱮᱫ ᱠᱚ ᱢᱮᱱᱟ, ᱛᱟᱨ ᱛᱟᱞᱮ ᱫᱚᱢᱮ ᱦᱚᱯᱚᱱ ᱮᱱᱟ ᱦᱮᱸᱥᱮ, ᱜᱩᱛᱩᱭᱮᱫᱼᱟ ᱱᱚᱰᱮ᱾ ᱟᱨ ᱱᱤᱛᱚᱜ ᱱᱟᱦᱟᱜ ᱞᱮ ᱱᱚᱣᱟ ᱨᱟᱯᱟᱜᱽ ᱞᱟᱹᱜᱤᱫ ᱞᱮ ᱥᱮ, ᱚᱱᱟ ᱜᱮᱞᱮ ᱜᱩᱛᱩ ᱦᱩᱭᱩᱜ ᱠᱟᱱᱟ᱾ ᱟᱨ ᱛᱮᱦᱮᱧ ᱫᱚ ᱡᱤᱞ ᱞᱮ ᱵᱷᱟᱹᱡᱤ ᱥᱮ ᱪᱮᱫ ᱨᱟᱯᱟᱜᱮᱜᱼᱟ ᱞᱮ᱾ ᱚᱠᱚᱭ ᱪᱚᱝ ᱟᱡ ᱵᱟᱭ ᱛᱟᱨ ᱨᱮᱞᱮ ᱯᱷᱟᱹᱥᱤᱭᱮᱜᱼᱟ᱾ ᱪᱮᱫ ᱞᱮᱠᱟ ᱟᱨ ᱛᱮᱦᱮᱧ ᱫᱚ ᱡᱤᱞ ᱞᱮ ᱨᱟᱯᱟᱜᱮᱜᱼᱟ ᱦᱟᱱᱮ ᱥᱮᱸᱜᱮᱞ ᱨᱮ᱾ ᱦᱳᱭ, ᱟᱨ ᱱᱚᱜᱼᱚᱭ ᱢᱟᱞᱟ ᱞᱮᱠᱟ ᱞᱮ ᱵᱮᱱᱟᱣ ᱴᱷᱤᱠ ᱢᱟᱞᱟ ᱞᱮᱠᱟ ᱧᱮᱞᱚᱜ ᱠᱟᱱᱟ ᱛᱟᱞᱮ ᱡᱤᱞ᱾ ᱢᱟᱞᱟ ᱞᱮᱠᱟ ᱧᱮᱞᱚᱜ᱾ ᱟᱨ ᱱᱤᱛᱚᱜ ᱫᱚ ᱨᱟᱯᱟᱜ ᱯᱨᱚᱥᱮᱥ ᱨᱮ ᱪᱟᱹᱞᱩ ᱟᱠᱟᱱᱟ ᱛᱟᱞᱮ ᱱᱚᱜᱼᱚ ᱱᱚᱰᱮ᱾ ᱟᱨ ᱥᱮᱸᱜᱮᱞ ᱜᱮ ᱛᱟᱞᱮ ᱵᱟᱭ ᱛᱟᱠᱚᱜ ᱠᱟᱱᱟ ᱱᱚᱜᱼᱚᱭ ᱛᱟᱹᱨᱤᱡ ᱢᱟ ᱥᱮ ᱜᱚᱭᱴᱷᱟ ᱥᱟᱦᱟᱱ ᱥᱮᱸᱜᱮᱞ ᱫᱚ᱾ ᱛᱚ ᱵᱮᱥ ᱴᱷᱤᱠ ᱵᱟᱝ ᱜᱟᱱᱚᱜ ᱠᱟᱱᱟ, ᱚᱱᱟ ᱥᱟᱦᱟᱱ ᱠᱟᱹᱴᱤᱡ ᱴᱷᱮᱠᱟᱣ ᱦᱩᱭᱩᱜ ᱠᱟᱱᱟ᱾ ᱟᱨ ᱵᱟᱠᱷᱟᱱ ᱫᱚ ᱢᱚᱜ ᱢᱚᱜ ᱥᱚᱣᱟ ᱜᱚᱭᱴᱷᱟ ᱥᱟᱦᱟᱱ ᱨᱮᱫᱚ᱾ ᱛᱚ ᱚᱱᱟ ᱞᱟᱜᱟᱫ ᱥᱟᱦᱟᱱ ᱴᱷᱮᱠᱟᱣ ᱦᱩᱭᱩᱜ ᱠᱟᱱᱟ᱾ ᱱᱚᱜᱼᱚᱭ ᱮᱱᱛᱮ ᱨᱮᱦᱚᱸ ᱵᱟᱭ ᱜᱟᱱᱚᱜ ᱠᱟᱱᱟ, ᱦᱟᱱᱛᱮ ᱜᱮ ᱡᱩᱞ ᱤᱭᱟᱹᱜ ᱠᱟᱱᱟ᱾ ᱛᱚ ᱟᱹᱰᱤ ᱢᱩᱥᱠᱤᱞ ᱠᱟᱱᱟ, ᱡᱚᱢ ᱢᱟ ᱥᱟᱱᱟᱭᱮᱫ ᱞᱮᱭᱟ, ᱜᱟᱱ ᱢᱟ ᱛᱟᱦᱞᱮ ᱵᱟᱭ ᱜᱟᱱᱚᱜ ᱠᱟᱱᱟ᱾ ᱨᱟᱯᱟᱜ ᱡᱤᱞ ᱵᱮᱱᱟᱣ ᱦᱚᱸ ᱫᱚᱢᱮ ᱠᱚᱥᱴᱚᱣᱟ ᱜᱟᱛᱮ ᱠᱚ᱾ ᱥᱩᱨ ᱥᱩᱨ ᱠᱮᱫ ᱥᱮ ᱪᱮᱫ ᱛᱮᱦᱮᱧ ᱵᱟᱭ ᱜᱟᱱᱚᱜ ᱠᱟᱱᱟ᱾ ᱰᱷᱮᱨᱤᱧ ᱥᱩᱨ ᱥᱩᱨ ᱠᱮᱫ ᱥᱮ ᱪᱮᱫ ᱞᱮᱠᱟ᱾ ᱱᱤᱛᱚᱜ ᱨᱟᱯᱟᱜ ᱥᱴᱟᱨᱴ ᱟᱠᱟᱱᱟ᱾ ᱡᱩᱞ ᱵᱟᱭ ᱛᱟᱠᱚᱜ ᱠᱟᱱᱟ, ᱪᱩᱞᱦᱟᱹ ᱛᱟᱞᱮ ᱵᱷᱮᱜᱟᱨ ᱧᱚᱜ ᱮᱱᱟ ᱥᱮ ᱚᱱᱟ ᱞᱟᱹᱜᱤᱫ ᱵᱟᱭ ᱛᱟᱠᱚᱜ ᱠᱟᱱᱟ᱾ ᱛᱚ ᱛᱮᱦᱮᱧ ᱫᱚᱵᱚ ᱡᱚᱢ ᱜᱮᱭᱟ, ᱢᱚᱱᱮ ᱟᱠᱟᱫ ᱵᱚ ᱛᱚ ᱢᱚᱱᱮ ᱨᱮᱱᱟᱜ ᱵᱚᱱ ᱯᱩᱨᱟᱹᱣ ᱜᱮᱭᱟ ᱛᱮᱦᱮᱧ᱾ ᱪᱚᱞᱚ ᱛᱚᱵᱮ ᱨᱟᱯᱟᱜ ᱞᱮᱜᱮ, ᱨᱟᱯᱟᱜ ᱯᱚᱨᱮ ᱵᱚᱱ ᱧᱮᱞᱟ᱾ ᱵᱟᱹᱵᱩ ᱛᱟᱹᱠᱤᱱ ᱠᱤᱱ ᱪᱟᱞᱟᱜ ᱠᱟᱱᱟ ᱚᱲᱟᱜ᱾ ᱵᱟᱹᱵᱩ, इधर देखो। दूध भी ये करेगा, लाएगा। हम आ रहे हैं दुकान तरफ जा रहे हैं। पापा आरो दुकान जाइएगा, तुम एकला छोड़ देगा। हाँ, उतरो। हाँ, साथ में। पकड़े हैं। ᱟᱯᱮ ᱵᱷᱤᱛᱤᱨ ᱥᱮᱫ ᱫᱚ ᱜᱚᱭᱴᱷᱟ ᱴᱷᱮᱠᱟᱣᱟᱜ ᱯᱮ, ᱛᱚᱵᱮ ᱛᱚ ᱦᱟᱱᱟ ᱦᱚᱸ ᱦᱮᱰᱮᱡᱚᱜᱼᱟ᱾ ᱦᱳᱭ, ᱜᱚᱭᱴᱷᱟᱧ ᱥᱟᱵᱟ, ᱱᱚᱰᱮ ᱡᱤᱞᱤᱧ ᱥᱟᱵ ᱠᱟᱱ, ᱜᱚᱭᱴᱷᱟᱧ ᱥᱟᱵᱟ᱾ ᱚᱠᱟ ᱥᱮᱫ ᱠᱷᱚᱱ ᱦᱮᱡ ᱠᱟᱱᱟ? ᱫᱩᱫᱷ ᱫᱚ ᱵᱟᱭ ᱦᱩᱭᱩᱜ ᱠᱟᱱᱟ᱾ ᱟᱨ ᱱᱚᱜᱼᱚᱭ ᱤᱥᱤᱱ ᱩᱛᱟᱹᱨᱮᱱ ᱜᱮᱭᱟ ᱜᱟᱛᱮ ᱠᱚ, ᱦᱮᱸ ᱥᱮ᱾ ᱱᱚᱜᱼᱚᱭ ᱟᱨ ᱱᱤᱛᱚᱜ ᱫᱚ ᱟᱬᱜᱚ ᱦᱩᱭᱩᱜᱼᱟ᱾ ᱟᱨ ᱱᱚᱜᱼᱚᱭ ᱤᱥᱤᱱ ᱠᱟᱛᱮ ᱟᱬᱜᱚ ᱠᱮᱫ ᱟᱹᱧ ᱥᱮ, ᱞᱚᱞᱚ ᱠᱟᱱᱟ ᱦᱟᱞᱠᱟ ᱦᱟᱞᱠᱟ, ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱱᱚᱝᱠᱟᱱᱟᱜ ᱯᱨᱚᱛᱷᱚᱢ ᱵᱟᱨ ᱤᱥᱤᱱ ᱦᱩᱭᱩᱜ ᱠᱟᱱᱟ, ᱤᱥᱤᱱ ᱠᱟᱛᱮ ᱡᱚᱢ ᱦᱩᱭᱩᱜᱼᱟ ᱦᱟᱸᱜ᱾ ᱛᱚ ᱪᱮᱫ ᱞᱮᱠᱟ ᱥᱤᱵᱤᱞᱟ, ᱥᱤᱵᱤᱞ ᱜᱮᱭᱟ ᱯᱟᱞᱮᱫ ᱱᱟᱦᱟᱜ, ᱦᱮᱸ ᱥᱮ᱾ ᱥᱤᱵᱤᱞ ᱜᱮ ᱧᱮᱞ ᱢᱟ ᱧᱮᱞᱚᱜ ᱠᱟᱱᱟ ᱟᱹᱰᱤ ᱪᱮᱨᱦᱟ᱾ ᱟᱨ ᱱᱚᱨᱢᱟᱞᱤ ᱜᱮ ᱤᱥᱤᱱ ᱟᱠᱟᱱᱟ, ᱵᱮᱥᱤ ᱢᱚᱥᱞᱟ ᱵᱟᱝ ᱮᱢ ᱟᱠᱟᱱᱟ, ᱦᱮᱸ ᱥᱮ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱛᱤᱱᱟᱹᱜ ᱪᱮᱨᱦᱟ ᱧᱮᱞᱚᱜ ᱠᱟᱱᱟ ᱨᱟᱯᱟᱜ ᱡᱤᱞ, ᱟᱹᱰᱤ ᱥᱤᱵᱤᱞᱟ᱾ ᱟᱨ ᱱᱚᱜᱼᱚᱭ ᱛᱟᱨᱮ ᱤᱥᱤᱱ ᱠᱟᱛᱮ ᱱᱤᱱᱟᱹᱜ ᱜᱟᱱ ᱦᱩᱭ ᱟᱠᱟᱱᱟ, ᱱᱚᱣᱟ ᱜᱮ ᱦᱩᱭᱩᱜᱼᱟ ᱟᱞᱮ ᱱᱟᱦᱟᱜ ᱠᱟᱹᱴᱤᱡ ᱠᱟᱹᱴᱤᱡ ᱵᱟᱨ ᱠᱩᱴᱤ ᱠᱟᱛᱮ ᱱᱟᱦᱟᱜ ᱞᱮ ᱡᱚᱢᱟ᱾ ᱟᱨ ᱪᱚᱞᱚ ᱱᱤᱛᱚᱜ ᱫᱚ ᱦᱟᱹᱴᱤᱧ ᱞᱮᱜᱤᱧ, ᱦᱮᱸ ᱥᱮ, ᱛᱤᱱᱟᱹᱜ ᱛᱤᱱᱟᱹᱜ ᱠᱟᱛᱮ ᱦᱩᱭᱩᱜ ᱠᱟᱱᱟ᱾ ᱠᱟᱹᱴᱤᱡ ᱠᱟᱹᱴᱤᱡ ᱡᱟ ᱦᱟᱹᱴᱤᱧ ᱞᱮᱠᱷᱟᱱ ᱡᱚᱢ ᱟᱹᱰᱤ ᱥᱤᱵᱤᱞᱟ᱾ ᱛᱚ ᱱᱤᱱᱟᱹᱜ ᱠᱟᱛᱮ ᱜᱮ ᱡᱚᱢ ᱦᱩᱭᱩᱜᱼᱟ, ᱴᱮᱥᱴ ᱞᱮᱠᱷᱟᱱ ᱪᱮᱫ ᱞᱮᱠᱟ ᱥᱤᱵᱤᱞᱟ, ᱦᱮᱸ ᱥᱮ᱾ ᱟᱨ ᱯᱟᱹᱦᱤᱞᱤ ᱵᱟᱨ ᱜᱮ ᱤᱧ ᱫᱚ ᱡᱚᱢ ᱤᱧ ᱱᱚᱝᱠᱟ ᱨᱟᱯᱟᱜ ᱡᱤᱞ ᱫᱚ ᱪᱮᱫ ᱞᱮᱠᱟ ᱥᱤᱵᱤᱞᱟ᱾ ᱟᱭᱳ ᱛᱟᱠᱚ ᱫᱚᱠᱚ ᱡᱚᱢ ᱜᱮᱞᱟ ᱟᱠᱟᱱ ᱜᱮ ᱱᱟᱦᱟᱜ᱾ ᱛᱚ ᱤᱧ ᱜᱮ ᱢᱮᱱᱮᱫ ᱨᱟᱯᱟᱜ ᱡᱤᱞ ᱡᱚᱢᱟᱹᱧ, ᱡᱚᱢᱟᱹᱧ ᱱᱟᱦᱟᱜ, ᱦᱮᱸ ᱥᱮ᱾ ᱟᱢ ᱫᱚ ᱢᱤᱫᱴᱤᱡ ᱡᱚᱢ ᱢᱮ᱾ ᱟᱨ ᱚᱲᱟᱜ ᱨᱤᱱᱤᱡ ᱥᱤᱢ, ᱫᱮᱥᱤ ᱥᱤᱢ ᱠᱟᱱᱟᱭ ᱥᱮ, ᱚᱱᱟ ᱞᱟᱹᱜᱤᱫ ᱵᱟᱵᱮᱱ ᱤᱫᱤᱭᱟ? ᱫᱚ ᱤᱭᱟᱹ ᱠᱚ ᱦᱟᱹᱴᱤᱧ ᱠᱟᱱᱟ ᱛᱚ᱾ ᱟᱨ ᱱᱤᱛᱚᱜ ᱫᱚ ᱱᱚᱜᱼᱚᱭ ᱛᱚ ᱤᱧ ᱡᱚᱢ ᱞᱟᱹᱜᱤᱫ᱾ ᱪᱚᱞᱚ ᱛᱚᱵᱮ ᱡᱚᱢ ᱞᱟᱹᱜᱤᱫ ᱪᱮᱫ ᱞᱮᱠᱟ ᱥᱤᱵᱤᱞᱟ, ᱦᱮᱸ ᱥᱮ᱾ ᱟᱨ ᱱᱚᱜᱼᱚᱭ ᱢᱤᱫ ᱠᱩᱴᱤ, ᱦᱮᱸ ᱥᱮ᱾ ᱛᱚᱵᱮ ᱡᱚᱢ ᱞᱟᱹᱜᱤᱫ᱾ ᱟᱹᱰᱤ ᱥᱤᱵᱤᱞ ᱠᱟᱱᱟ᱾ ᱟᱨ ᱵᱮᱥᱤ ᱥᱟᱥᱟᱝ ᱢᱚᱥᱞᱟ ᱟᱨᱦᱚᱸ ᱚᱱᱠᱟ ᱦᱟᱲᱦᱟᱫ ᱧᱚᱜ ᱞᱮᱠᱷᱟᱱ ᱟᱹᱰᱤ ᱪᱮᱦᱨᱟ, ᱟᱫᱚ ᱦᱟᱲᱦᱟᱫ ᱫᱚ ᱠᱚᱢ ᱮᱱᱟ᱾ ᱨᱮᱰᱤᱭᱮᱱᱟ, ᱱᱚᱣᱟ ᱠᱚ ᱩᱛᱩ ᱦᱩᱭᱩᱜᱼᱟ᱾ ᱟᱨ ᱵᱷᱤᱰᱤᱭᱳ ᱫᱚ ᱱᱟᱦᱟᱜ ᱢᱩᱪᱟᱹᱫ ᱟᱵᱚᱱ ᱱᱟᱦᱟᱜ, ᱧᱤᱫᱟᱹᱭᱮᱱᱟ ᱟᱹᱰᱤ ᱵᱮᱥᱤ᱾ ᱟᱨ ᱥᱟᱥᱟᱝ ᱢᱚᱥᱞᱟ ᱠᱚ ᱨᱮᱰᱤ ᱟᱠᱟᱱᱟ ᱱᱤᱱᱟᱹᱜ ᱜᱮ᱾ ᱟᱨ ᱪᱚᱞᱚ ᱛᱚᱵᱮ ᱩᱛᱩ ᱞᱮᱜᱮ᱾